ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱢᱟᱨᱥᱟᱞ ᱛᱟᱨᱟᱥ ᱤᱭᱩᱴᱩᱵᱽ ᱛᱟᱞᱟᱛᱮ ᱫᱤᱱᱟᱹᱢ ᱫᱤᱱ ᱥᱟᱱᱛᱟᱞᱤ ᱠᱩᱠᱞᱤ, ᱞᱟᱹᱱᱟᱹᱭ, UGC, NTA, NET ᱥᱟᱶᱛᱮ ᱠᱟᱨᱮᱱᱴ ᱮᱯᱷᱮᱭᱟᱨᱥ ᱠᱚ ᱟᱹᱜᱩ ᱠᱟᱛᱮᱫ ᱦᱮᱡ ᱦᱩᱭᱩᱜᱼᱟ᱾ ᱢᱮᱱᱠᱷᱟᱱ ᱢᱤᱫ ᱦᱟᱯᱛᱟ ᱜᱟᱱ ᱱᱚᱣᱟ ᱢᱟᱨᱥᱟᱞ ᱛᱟᱨᱟᱥ ᱪᱮᱱᱮᱞ ᱨᱮ ᱵᱷᱤᱰᱤᱭᱳ ᱵᱟᱝ ᱦᱤᱡᱩᱜ ᱠᱟᱱ ᱛᱟᱦᱮᱸᱫ, ᱠᱤᱪᱷᱩᱜᱟᱱ ᱵᱮᱥᱛᱚᱛᱟ ᱠᱟᱨᱚᱱ ᱛᱮ᱾ ᱟᱥᱚᱜ ᱟᱹᱧ ᱚᱱᱟ ᱠᱚ ᱴᱮᱠᱟᱣ ᱯᱟᱨᱚᱢ ᱦᱩᱭ ᱟᱠᱟᱱᱟ᱾ ᱚᱱᱟ ᱞᱮᱠᱟᱛᱮ ᱟᱨᱦᱚᱸ ᱞᱮᱛᱟᱲ ᱜᱮ ᱱᱚᱣᱟ ᱢᱟᱨᱥᱟᱞ ᱛᱟᱨᱟᱥ ᱤᱭᱩᱴᱩᱵᱽ ᱪᱮᱱᱮᱞ ᱨᱮ ᱵᱷᱤᱰᱤᱭᱳ ᱦᱤᱡᱩᱜᱼᱟ᱾ ᱱᱚᱣᱟ ᱫᱚ UGC NTA NET Santali question December 2019 ᱨᱮᱱᱟᱜ ᱠᱟᱱᱟ᱾ ᱱᱚᱣᱟ ᱫᱚ ᱯᱟᱨᱴ 6 ᱠᱟᱱᱟ᱾ ᱫᱮᱞᱟ ᱱᱚᱣᱟ ᱛᱮᱦᱮᱧ ᱯᱟᱨᱴ 6 ᱵᱚᱱ ᱧᱮᱞ ᱞᱮᱜᱮ᱾ ᱟᱨ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞᱟ᱾ ᱟᱨ ᱤᱱᱟᱹ ᱛᱟᱭᱚᱢ ᱞᱟᱭᱤᱠ, ᱠᱚᱢᱮᱱᱴ, ᱥᱮᱭᱟᱨ ᱟᱨ ᱪᱮᱱᱮᱞ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱛᱮᱦᱮᱧᱟᱜ ᱯᱳᱭᱞᱳ ᱠᱩᱠᱞᱤ, ᱮᱢ ᱟᱠᱟᱱ ᱡᱚᱱᱚᱡᱟᱹᱛᱤ ᱠᱚ ᱯᱚᱱᱚᱛ ᱜᱤᱨᱟᱹᱵᱟᱹᱥᱤ, ᱢᱟᱱᱮ ᱯᱚᱱᱚᱛ ᱨᱮ ᱡᱟᱦᱟᱸᱭ ᱜᱤᱨᱟᱹᱵᱟᱹᱥᱤ ᱢᱮᱱᱟᱜ ᱠᱚᱣᱟ, ᱡᱮᱢᱚᱱ ᱡᱷᱟᱲᱠᱷᱚᱸᱰ, ᱜᱩᱡᱽᱨᱟᱴ, ᱩᱲᱤᱥᱥᱟ, ᱢᱚᱦᱟᱨᱟᱥᱴᱨᱚ ᱞᱮᱠᱟᱛᱮ ᱥᱟᱡᱟᱣ ᱠᱚᱢ ᱟᱨ ᱵᱟᱪᱷᱟᱣ ᱠᱚᱢ᱾ ᱢᱟᱱᱮ ᱯᱚᱱᱭᱟ ᱡᱟᱹᱛᱤᱭᱟᱜ ᱡᱟᱹᱛᱤ ᱜᱳᱥᱴᱤ ᱠᱚ ᱢᱮᱱᱟᱜ ᱠᱚᱣᱟ, ᱩᱱᱠᱩ ᱡᱟᱦᱟᱸᱭ ᱠᱚᱫᱚ ᱡᱷᱟᱲᱠᱷᱚᱸᱰ ᱨᱮ, ᱚᱠᱚᱭ ᱠᱚᱫᱚ ᱜᱩᱡᱽᱨᱟᱴ ᱨᱮ, ᱩᱲᱤᱥᱥᱟ ᱨᱮ ᱟᱨ ᱢᱚᱦᱟᱨᱟᱥᱴᱨᱚ ᱨᱮ ᱢᱮᱱᱟᱜ ᱠᱚᱣᱟ, ᱚᱱᱠᱟ ᱞᱮᱠᱟᱛᱮ ᱥᱟᱡᱟᱣ ᱠᱚ ᱞᱟᱹᱭᱮᱜᱼᱟ᱾ ᱱᱚᱣᱟ ᱡᱮᱢᱚᱱ ᱡᱷᱟᱲᱠᱷᱚᱸᱰ ᱨᱮ ᱱᱩᱠᱩ ᱯᱚᱱᱭᱟ ᱡᱟᱹᱛᱤ ᱵᱷᱤᱛᱤᱨ ᱨᱮ ᱢᱮᱱᱟᱜ ᱠᱚᱣᱟ ᱵᱤᱨᱡᱤᱭᱟ᱾ ᱤᱱᱟᱹ ᱛᱟᱭᱚᱢ ᱢᱮᱱᱟᱜ ᱠᱚᱣᱟ ᱜᱩᱡᱽᱨᱟᱴ, ᱜᱩᱡᱽᱨᱟᱴ ᱨᱮᱫᱚ ᱠᱳᱞᱛᱷᱟ, ᱜᱩᱡᱽᱨᱟᱴ ᱯᱚᱨᱮ ᱩᱲᱤᱥᱥᱟ, ᱩᱲᱤᱥᱥᱟ ᱨᱮᱫᱚ ᱢᱮᱱᱟᱜᱼᱟ ᱫᱤᱭᱟᱭᱤ, ᱟᱨ ᱢᱚᱦᱟᱨᱟᱥᱴᱨᱚ ᱨᱮᱫᱚ ᱠᱮᱛᱟᱢ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ᱾ ᱤᱱᱟᱹ ᱛᱟᱭᱚᱢ 77 ᱱᱚᱢᱵᱚᱨ ᱠᱩᱠᱞᱤ, ᱢᱟᱞ ᱯᱟᱦᱟᱲᱤᱭᱟᱹ ᱟᱹᱫᱤᱵᱟᱹᱥᱤ ᱠᱚᱫᱚ ᱟᱥᱨᱮ ᱟᱲᱣᱟ ᱯᱚᱨᱚᱵᱽ ᱚᱠᱟ ᱪᱟᱸᱫᱚ ᱠᱚ ᱢᱟᱱᱟᱣᱟ? ᱟᱥᱤᱱ ᱪᱟᱸᱫᱚ, ᱠᱟᱨᱛᱤᱠ ᱪᱟᱸᱫᱚ, ᱟᱸᱜᱷᱟᱲ ᱪᱟᱸᱫᱚ ᱟᱨ ᱯᱩᱥ ᱪᱟᱸᱫᱚ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ 3 ᱱᱚᱢᱵᱚᱨ ᱚᱯᱥᱮᱱ, ᱟᱸᱜᱷᱟᱲ ᱪᱟᱸᱫᱚ, ᱟᱥᱨᱮ ᱟᱲᱣᱟ᱾ ᱤᱱᱟᱹ ᱛᱟᱭᱱᱚᱢ ᱠᱩᱠᱞᱤ, ᱞᱟᱛᱟᱨ ᱨᱮ ᱦᱚᱲ ᱥᱟᱶᱦᱮᱫ ᱨᱮᱭᱟᱜ ᱛᱮᱛᱮᱫ ᱠᱚ ᱮᱢ ᱟᱠᱟᱱᱟ, ᱥᱩᱦᱤᱭᱟᱜ ᱠᱩᱴ ᱵᱟᱪᱷᱟᱣ ᱢᱮ᱾ 1 ᱨᱮ ᱢᱮᱱᱟᱜᱼᱟ ᱵᱷᱟᱵᱽ ᱛᱮᱛᱮᱫ, ᱵᱩᱫᱽᱫᱷᱤ ᱛᱮᱛᱮᱫ, B ᱨᱮ, C ᱨᱮ ᱢᱮᱱᱟᱜᱼᱟ ᱩᱱᱩᱭᱦᱟᱹᱨ ᱛᱮᱛᱮᱫ, ᱟᱨ D ᱨᱮ ᱢᱮᱱᱟᱜᱼᱟ ᱠᱮᱛᱟᱣᱟᱜ ᱥᱳᱭᱞᱤ ᱛᱮᱛᱮᱫ᱾ ᱱᱚᱣᱟ ᱫᱚ A ᱨᱮ ᱚᱯᱥᱮᱱ ᱢᱮᱱᱟᱜᱼᱟ A, B, C, B ᱨᱮ, ᱢᱟᱱᱮ 2 ᱨᱮ ᱚᱯᱥᱮᱱ ᱢᱮᱱᱟᱜᱼᱟ A, C, D, 3 ᱨᱮ ᱚᱯᱥᱮᱱ ᱢᱮᱱᱟᱜᱼᱟ B, C, D, ᱟᱨ 4 ᱨᱮ ᱚᱯᱥᱮᱱ ᱢᱮᱱᱟᱜᱼᱟ A, B, D᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ 2 ᱱᱚᱢᱵᱚᱨ ᱚᱯᱥᱮᱱ, A, C, D, ᱵᱷᱟᱵᱽ ᱛᱮᱛᱮᱫ, ᱩᱱᱩᱭᱦᱟᱹᱨ ᱛᱮᱛᱮᱫ, ᱠᱮᱛᱟ ᱛᱮᱛᱮᱫ ᱥᱮ ᱥᱳᱭᱞᱤ᱾ ᱤᱱᱟᱹ ᱛᱟᱭᱱᱚᱢ 79 ᱱᱚᱢᱵᱚᱨ ᱠᱩᱠᱞᱤ, ᱫᱮ ᱜᱷᱮᱣᱨᱟ ᱞᱟᱛᱟᱨ ᱨᱮ ᱟᱨᱦᱚᱸ ᱵᱤᱨᱣᱟᱹᱧ, ᱡᱟᱹᱯᱩᱫ ᱤᱫᱤᱧ ᱠᱟᱱᱟᱢ ᱱᱟᱹᱯᱩ ᱜᱮ ᱟᱹᱭ, ᱱᱟᱠᱷᱟ ᱥᱮᱨᱢᱟ ᱥᱚᱢᱟᱱ ᱧᱩᱨ ᱮᱱᱟ ᱦᱟᱭ, ᱚᱠᱟ ᱥᱮᱫ ᱟᱹᱧ ᱞᱟᱹᱣᱠᱟᱹ ᱰᱚᱭᱞᱟᱝᱚᱜ ᱟᱹᱧ ᱱᱤᱛ᱾ ᱱᱚᱣᱟ ᱫᱚ ᱚᱠᱟ ᱨᱟᱥᱟ ᱠᱟᱱᱟ? ᱵᱷᱟᱵᱽᱱᱟ ᱨᱟᱥᱟ, ᱠᱚᱨᱩᱱ ᱨᱟᱥᱟ, ᱵᱷᱟᱵᱽᱱᱟ ᱨᱟᱥᱟ, ᱠᱚᱨᱩᱱ ᱨᱟᱥᱟ, 3 ᱱᱚᱢᱵᱚᱨ ᱵᱷᱚᱠᱛᱤ ᱨᱟᱥᱟ ᱟᱨ ᱥᱨᱳᱫᱽᱫᱷᱨᱚ ᱨᱟᱥᱟ᱾ ᱱᱚᱣᱟ ᱨᱮᱱᱟᱜ ᱞᱟᱹᱱᱟᱹᱭ ᱫᱚ ᱪᱮᱫ ᱦᱩᱭᱩᱜᱼᱟ? ᱱᱚᱣᱟ ᱨᱮᱱᱟᱜ ᱞᱟᱹᱱᱟᱹᱭ ᱫᱚ ᱵᱷᱚᱠᱛᱤ ᱨᱟᱥᱟ᱾ 3 ᱱᱚᱢᱵᱚᱨ ᱚᱯᱥᱮᱱ ᱵᱷᱚᱠᱛᱤ ᱨᱟᱥᱟ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ᱾ ᱤᱱᱟᱹ ᱛᱟᱭᱱᱚᱢ ᱠᱩᱠᱞᱤ, 80 ᱱᱚᱢᱵᱚᱨ ᱠᱩᱠᱞᱤ, ᱞᱟᱛᱟᱨ ᱨᱮ ᱮᱢ ᱟᱠᱟᱱ ᱚᱱᱚᱬᱦᱮ ᱦᱚᱸ ᱯᱩᱛᱷᱤ ᱠᱚ ᱢᱩᱫᱽᱨᱮ ᱵᱟᱨᱭᱟ, ᱡᱟᱦᱟᱸ ᱫᱚ 1999 ᱥᱮ 1999 ᱥᱮᱨᱢᱟ ᱨᱮ ᱪᱷᱟᱯᱟ ᱥᱚᱫᱚᱨ ᱟᱠᱟᱱ ᱚᱱᱠᱟᱱ ᱠᱳᱴ ᱵᱟᱪᱷᱟᱣ ᱢᱮ᱾ ᱡᱮᱢᱚᱱ ᱚᱢᱨᱤᱛ ᱦᱟᱸᱥᱫᱟᱣᱟᱜ ᱡᱚᱲᱮ ᱵᱟᱲᱮ, ᱛᱟᱨᱯᱚᱨ B ᱨᱮ ᱢᱮᱱᱟᱜᱼᱟ ᱥᱩᱫᱷᱤᱨ ᱢᱤᱛᱨᱚᱣᱟᱜ ᱵᱤᱞᱤᱫ ᱵᱟᱞᱟᱝ, ᱛᱟᱨᱯᱚᱨ ᱜᱚᱱᱮᱥ ᱪᱚᱱᱫᱨᱚ ᱦᱮᱢᱵᱨᱚᱢᱟᱜ ᱜᱚᱜᱚᱲᱚ ᱟᱨ ᱜᱳᱣᱩᱨ ᱪᱚᱱᱫᱨᱚ ᱦᱮᱢᱵᱨᱚᱢᱟᱜ ᱜᱩᱞᱛᱩ ᱠᱷᱟᱜ ᱠᱷᱟᱜ, ᱡᱟᱦᱟᱸ ᱫᱚ 1999 ᱥᱟᱞᱨᱮ᱾ ᱱᱚᱣᱟ ᱫᱚ ᱚᱢᱨᱤᱛ ᱦᱟᱸᱥᱫᱟᱣᱟᱜ ᱡᱚᱲᱮ ᱵᱟᱲᱮ, ᱱᱚᱣᱟ ᱫᱚ 1999 ᱥᱟᱞᱨᱮ᱾ ᱟᱨ ᱱᱚᱛᱮ ᱥᱩᱫᱷᱤᱨ ᱢᱤᱛᱨᱚᱣᱟᱜ ᱵᱤᱞᱤᱫ ᱵᱟᱞᱟᱝ, ᱱᱚᱣᱟ ᱦᱚᱸ 1999 ᱥᱟᱞ ᱨᱮ᱾ ᱚᱱᱟ ᱞᱮᱠᱟᱛᱮ ᱱᱚᱣᱟ ᱨᱮᱱᱟᱜ ᱞᱟᱛᱟᱨ ᱡᱟᱦᱟᱸ ᱠᱩᱴ ᱠᱚ ᱢᱮᱱᱟᱜᱼᱟ, ᱱᱚᱣᱟ ᱫᱚ 1 ᱱᱚᱢᱵᱚᱨ ᱠᱩᱠᱞᱤ ᱥᱩᱦᱤ ᱦᱩᱭᱩᱜᱼᱟ, A R B᱾ ᱱᱚᱣᱟ ᱫᱚ 1999 ᱥᱟᱞ ᱨᱮ ᱪᱷᱟᱯᱟ ᱩᱪᱷᱟᱹᱱ ᱞᱮᱱᱟ ᱯᱩᱛᱷᱤ᱾ ᱤᱱᱟᱹ ᱛᱟᱭᱱᱚᱢ 81 ᱱᱚᱢᱵᱚᱨ ᱠᱩᱠᱞᱤ, ᱮᱢ ᱟᱠᱟᱱ ᱢᱩᱫᱽᱨᱮ ᱚᱠᱟᱠᱤᱱ ᱵᱟᱨᱭᱟ ᱢᱚᱦᱟᱯᱨᱟᱱᱤ ᱠᱚᱨᱚᱬ ᱨᱮᱭᱟᱜ ᱯᱟᱨᱛᱩᱞ ᱠᱟᱱᱟ? ᱠᱩᱴ ᱨᱮ ᱵᱟᱪᱷᱟᱣ ᱢᱮ᱾ ᱯᱟᱣᱨᱟ ᱠᱷᱚᱱ ᱯᱟᱨᱣᱟ, ᱱᱚᱣᱟ ᱦᱚᱸ ᱵᱟᱝ ᱠᱟᱱᱟ᱾ ᱜᱷᱟᱲᱣᱟ ᱠᱷᱚᱱ ᱜᱷᱟᱣᱲᱟ, ᱱᱚᱣᱟ ᱦᱚᱸ ᱵᱟᱝ ᱠᱟᱱᱟ᱾ ᱠᱟᱱᱛᱷᱟ ᱠᱷᱚᱱ ᱠᱷᱟᱱᱛᱟ, ᱱᱚᱣᱟ ᱫᱚ ᱢᱚᱦᱟᱯᱨᱟᱱᱤ ᱨᱮᱱᱟᱜ ᱩᱫᱟᱦᱚᱨᱚᱱ᱾ ᱟᱨ ᱠᱟᱱᱴᱷᱟᱲ ᱠᱷᱚᱱ ᱠᱷᱟᱱᱴᱟᱲ, ᱱᱚᱣᱟ ᱦᱚᱸ ᱢᱚᱦᱟᱯᱨᱟᱱᱤ ᱨᱮᱱᱟᱜ ᱩᱫᱟᱦᱚᱨᱚᱱ᱾ ᱚᱱᱟ ᱞᱮᱠᱟᱛᱮ 4 ᱱᱚᱢᱵᱚᱨ ᱚᱯᱥᱮᱱ C ᱟᱨ D, 4 ᱱᱚᱢᱵᱚᱨ ᱚᱯᱥᱮᱱ C ᱟᱨ D ᱫᱚ ᱥᱩᱦᱤ ᱞᱟᱹᱱᱟᱹᱭ ᱠᱟᱱᱟ᱾ ᱤᱱᱟᱹ ᱛᱟᱭᱱᱚᱢ 82 ᱱᱚᱢᱵᱚᱨ ᱠᱩᱠᱞᱤ, ᱞᱟᱛᱟᱨ ᱨᱮ ᱮᱢ ᱟᱠᱟᱱ ᱥᱛᱷᱟᱯᱤᱛ ᱠᱟᱛᱷᱟ ᱟᱨ ᱚᱡᱮ, ᱨᱤᱡᱚᱱ, ᱢᱩᱫᱽᱨᱮ ᱚᱠᱟᱴᱟᱜ ᱵᱟᱹᱲᱛᱤ ᱥᱩᱦᱤᱭᱟ? ᱠᱩᱴ ᱨᱮ ᱵᱟᱪᱷᱟᱣ ᱢᱮ᱾ ᱵᱟᱹᱲᱛᱤ ᱥᱩᱦᱤᱭᱟ ᱠᱩᱴ ᱨᱮ ᱵᱟᱪᱷᱟᱣ ᱢᱮ᱾ ᱯᱳᱭᱞᱳ ᱢᱮᱱᱟᱜᱼᱟ, ᱯᱩᱨᱟᱛᱚᱛᱛᱚ ᱥᱟᱬᱮᱥ ᱡᱟᱦᱟᱸ ᱛᱤᱱᱟᱹᱜ ᱱᱟᱜᱟᱢ ᱞᱟᱹᱠᱛᱤ ᱜᱚᱲᱚᱣᱟᱱᱟᱜ ᱠᱟᱱᱟ, ᱩᱱᱟᱹᱜ ᱜᱮ ᱜᱚᱲᱦᱚᱱᱟᱱᱟᱜ ᱦᱚᱲ ᱥᱟᱶᱦᱮᱫ ᱞᱟᱹᱜᱤᱫ ᱠᱟᱱᱟ᱾ ᱱᱚᱣᱟ ᱦᱚᱸ ᱥᱟᱹᱦᱤ ᱜᱮᱭᱟ᱾ ᱤᱱᱟᱹ ᱛᱟᱭᱚᱢ ᱚᱡᱮ ᱨᱮ ᱢᱮᱱᱟᱜᱼᱟ, ᱡᱚᱠᱷᱮᱡ ᱯᱩᱨᱟᱛᱚᱛᱛᱚ ᱨᱮᱭᱟᱜ ᱥᱚᱦᱚᱴᱟ ᱥᱟᱹᱣᱲᱤ ᱛᱟᱦᱮᱱ ᱠᱷᱟᱱ ᱦᱚᱲ ᱥᱟᱶᱦᱮᱫ ᱜᱮ ᱱᱟᱜᱟᱢ ᱨᱮ ᱛᱟᱨᱟᱥ ᱮ ᱮᱢᱚᱜᱼᱟ᱾ ᱱᱚᱣᱟ ᱦᱚᱸ ᱥᱩᱦᱤ ᱠᱟᱱᱟ᱾ ᱚᱱᱟ ᱞᱮᱠᱟᱛᱮ ᱱᱚᱣᱟ ᱨᱮᱱᱟᱜ ᱚᱱᱮ 3 ᱱᱚᱢᱵᱚᱨ ᱞᱟᱹᱱᱟᱹᱭ A R R ᱵᱟᱱᱟᱨ ᱜᱮ ᱥᱩᱦᱤ ᱜᱮᱭᱟ᱾ 3 ᱱᱚᱢᱵᱚᱨ ᱚᱯᱥᱮᱱ ᱥᱩᱦᱤ ᱦᱩᱭᱩᱜᱼᱟ᱾ ᱤᱱᱟᱹ ᱛᱟᱭᱚᱢ 83 ᱱᱚᱢᱵᱚᱨ ᱠᱩᱠᱞᱤ, ᱦᱚᱲ ᱦᱚᱯᱚᱱᱟᱜ ᱵᱤᱱᱛᱤ ᱞᱮᱠᱟᱛᱮ ᱵᱮᱫᱤᱭᱟ ᱠᱚᱣᱟᱜ ᱫᱚ ᱚᱠᱟ ᱴᱳᱴᱮᱢ ᱠᱟᱱᱟ? 1 ᱨᱮ ᱚᱯᱥᱮᱱ ᱢᱮᱱᱟᱜᱼᱟ ᱵᱷᱤᱲᱤ, 2 ᱨᱮ ᱚᱯᱥᱮᱱ ᱢᱮᱱᱟᱜᱼᱟ ᱦᱚᱨᱚ, 3 ᱨᱮ ᱚᱯᱥᱮᱱ ᱢᱮᱱᱟᱜᱼᱟ ᱠᱟᱹᱯᱤᱞ ᱜᱟᱹᱭ ᱟᱨ 4 ᱨᱮ ᱚᱯᱥᱮᱱ ᱢᱮᱱᱟᱜᱼᱟ ᱯᱟᱣᱨᱟ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ ᱵᱷᱤᱲᱤ, ᱢᱟᱱᱮ 1 ᱱᱚᱢᱵᱚᱨ ᱚᱯᱥᱮᱱ, ᱵᱮᱫᱤᱭᱟ ᱠᱚᱣᱟᱜ ᱴᱳᱴᱮᱢ ᱫᱚ ᱵᱷᱤᱲᱤ᱾ ᱤᱱᱟᱹ ᱛᱟᱭᱱᱚᱢ ᱠᱩᱠᱞᱤ, 84 ᱱᱚᱢᱵᱚᱨ ᱠᱩᱠᱞᱤ, ᱞᱟᱛᱟᱨ ᱨᱮ ᱯᱟᱹᱨᱥᱤ ᱨᱮᱭᱟᱜ ᱜᱩᱱ ᱠᱚ ᱮᱢ ᱟᱠᱟᱱᱟ, ᱥᱩᱦᱤᱭᱟᱜ ᱠᱩᱴ ᱵᱟᱪᱷᱟᱣ ᱢᱮ᱾ ᱮ ᱨᱮ ᱢᱤᱫᱴᱟᱝ ᱜᱩᱱ ᱢᱮᱱᱟᱜᱼᱟ, ᱯᱟᱹᱨᱥᱤ ᱟᱥᱚᱞ ᱫᱚ ᱩᱪᱟᱹᱲ ᱥᱟᱯᱟᱵ ᱠᱟᱱᱟ, ᱱᱚᱣᱟ ᱴᱷᱤᱠ ᱜᱮᱭᱟ᱾ 2 ᱱᱚᱢᱵᱚᱨ ᱥᱮ ᱵᱤ ᱨᱮ ᱢᱮᱱᱟᱜᱼᱟ, ᱯᱟᱹᱨᱥᱤ ᱟᱨ ᱠᱷᱚᱱ ᱟᱥᱟᱱ ᱥᱮᱱ ᱥᱮᱱᱚᱜᱼᱟ, ᱟᱥᱟᱱ ᱥᱮ ᱥᱚᱦᱚᱡ ᱥᱮᱫ ᱥᱮᱱᱚᱜᱼᱟ, ᱱᱚᱣᱟ ᱦᱚᱸ ᱥᱩᱦᱤ ᱜᱮᱭᱟ᱾ ᱤᱱᱟᱹ ᱛᱟᱭᱚᱢ ᱯᱟᱹᱨᱥᱤ ᱨᱮᱭᱟᱜ ᱜᱚᱲᱦᱚᱱ ᱯᱷᱩᱨᱜᱟᱹᱞ ᱛᱟᱦᱮᱱᱟ, ᱯᱟᱹᱨᱥᱤ ᱨᱮᱱᱟᱜ ᱜᱚᱲᱦᱚᱱ ᱯᱷᱩᱨᱜᱟᱹᱞ ᱛᱟᱦᱮᱱᱟ, ᱱᱚᱣᱟ ᱦᱚᱸ ᱥᱩᱦᱤ ᱜᱮᱭᱟ᱾ ᱯᱟᱹᱨᱥᱤ ᱡᱚᱱᱚᱢ ᱛᱚᱨᱟ ᱥᱚᱢᱯᱚᱛᱛᱤ ᱠᱟᱱᱟ, ᱵᱟᱝᱟ, ᱯᱟᱹᱨᱥᱤ ᱫᱚ ᱚᱠᱚᱭᱟᱜ ᱡᱚᱱᱚᱢ ᱛᱚᱨᱟ ᱥᱚᱢᱯᱚᱛᱛᱤ ᱫᱚ ᱵᱟᱝ ᱠᱟᱱᱟ᱾ ᱚᱱᱟ ᱞᱮᱠᱟᱛᱮ ᱮ, ᱵᱤ, ᱥᱤ, ᱢᱟᱱᱮ 1 number option, 1 number option A, B, ᱥᱤ ᱫᱚ ᱥᱩᱦᱤ ᱜᱮᱭᱟ᱾ ᱤᱱᱟᱹ ᱛᱟᱭᱱᱚᱢ ᱠᱩᱠᱞᱤ, ᱚᱠᱚᱭ ᱠᱤᱱ ᱵᱟᱨᱭᱟ ᱚᱱᱚᱞᱤᱭᱟᱹ 1966 ᱥᱟᱞ ᱨᱮ 1966 ᱥᱟᱞ ᱨᱮᱠᱤᱱ ᱡᱟᱱᱟᱢ ᱟᱠᱟᱱᱟ? ᱢᱤᱫ ᱨᱮ ᱢᱮᱱᱟᱭᱟ ᱥᱭᱟᱢ ᱥᱩᱱᱫᱚᱨ ᱵᱟᱥᱠᱮ, ᱯᱚᱫᱽᱫᱚᱞᱳᱪᱚᱱ ᱵᱟᱥᱠᱮ, ᱥᱩᱱᱤᱞ ᱥᱚᱨᱮᱱ ᱟᱨ ᱪᱚᱱᱰᱤ ᱪᱚᱨᱚᱱ ᱠᱤᱥᱠᱩ᱾ ᱥᱩᱱᱤᱞ ᱥᱚᱨᱮᱱ ᱟᱨ ᱪᱚᱱᱰᱤ ᱪᱚᱨᱚᱱ ᱠᱤᱥᱠᱩ ᱫᱚ 1966 ᱥᱟᱞ ᱨᱮᱠᱤᱱ ᱡᱟᱱᱟᱢ ᱟᱠᱟᱱᱟ᱾ ᱚᱱᱟ ᱞᱮᱠᱟᱛᱮ 1, 2, 3 ᱱᱚᱢᱵᱚᱨ ᱠᱩᱠᱞᱤ ᱥᱤ ᱟᱨ ᱰᱤ, ᱥᱤ ᱥᱩᱱᱤᱞ ᱥᱚᱨᱮᱱ ᱟᱨ ᱰᱤ ᱪᱚᱱᱰᱤ ᱪᱚᱨᱚᱱ ᱠᱤᱥᱠᱩ, 3 ᱱᱚᱢᱵᱚᱨ ᱚᱯᱥᱮᱱ ᱫᱚ ᱥᱩᱦᱤᱭᱟᱜ ᱦᱩᱭᱩᱜᱼᱟ, ᱡᱟᱦᱟᱸᱭ ᱚᱱᱚᱞᱤᱭᱟᱹ ᱫᱚ 1966 ᱥᱟᱞ ᱨᱮᱠᱤᱱ ᱡᱟᱱᱟᱢ ᱟᱠᱟᱱᱟ᱾ ᱤᱱᱟᱹ ᱛᱟᱭᱱᱚᱢ 86 ᱱᱚᱢᱵᱚᱨ ᱠᱩᱠᱞᱤ, ᱮᱢ ᱟᱠᱟᱱ ᱚᱱᱚᱞ ᱯᱩᱛᱷᱤ ᱯᱟᱹᱦᱤᱞ ᱛᱟᱭᱚᱢ ᱩᱪᱷᱟᱹᱱ ᱥᱮᱨᱢᱟ ᱞᱮᱠᱟᱛᱮ ᱵᱟᱪᱷᱟᱣ ᱢᱮ᱾ ᱯᱩᱭᱞᱩ ᱟᱨ ᱛᱟᱭᱚᱢ ᱚᱱᱚᱞ ᱥᱮᱨᱢᱟ, ᱢᱟᱱᱮ ᱚᱱᱚᱞ ᱯᱩᱛᱷᱤ ᱠᱚ ᱥᱟᱡᱟᱣ ᱦᱩᱭᱩᱜᱼᱟ᱾ ᱡᱟᱦᱟᱸ ᱞᱮᱠᱟ ᱯᱩᱭᱞᱩ ᱱᱚᱣᱟ ᱡᱟᱦᱟᱸ ᱚᱱᱚᱞ ᱯᱩᱛᱷᱤ ᱠᱚ ᱢᱮᱱᱟᱜᱼᱟ, ᱤᱧ ᱫᱚ ᱚᱠᱚᱭ, ᱱᱚᱣᱟ ᱫᱚ ᱯᱟᱹᱦᱤᱞ ᱨᱮ ᱪᱷᱟᱯᱟ ᱟᱠᱟᱱᱟ᱾ ᱤᱱᱟᱹ ᱛᱟᱭᱚᱢ ᱛᱤᱨᱭᱳ ᱵᱟᱫᱚᱞᱤ, ᱛᱤᱨᱭᱳ ᱵᱟᱫᱚᱞᱤ, ᱛᱤᱨᱭᱳ ᱵᱟᱫᱚᱞᱤ, ᱤᱱᱟᱹ ᱛᱟᱭᱚᱢ ᱵᱚᱸᱜᱟ ᱦᱟᱛᱚᱢ, ᱵᱚᱸᱜᱟ ᱦᱟᱛᱚᱢ ᱛᱟᱭᱚᱢ ᱚᱱᱚᱞ ᱵᱤᱸᱰᱟᱹ᱾ ᱚᱱᱟ ᱞᱮᱠᱟᱛᱮ 1 ᱱᱚᱢᱵᱚᱨ ᱚᱯᱥᱮᱱ ᱫᱚ ᱥᱩᱦᱤ ᱜᱮᱭᱟ᱾ 1 ᱱᱚᱢᱵᱚᱨ ᱚᱯᱥᱮᱱ, ᱤᱧ ᱫᱚ ᱚᱠᱚᱭ, ᱫᱚᱥᱟᱨ ᱫᱚ ᱛᱤᱨᱭᱳ ᱵᱟᱫᱚᱞᱤ, ᱛᱮᱥᱟᱨ ᱫᱚ ᱵᱚᱸᱜᱟ ᱦᱟᱛᱚᱢ ᱟᱨ ᱯᱩᱱ ᱫᱚ ᱚᱱᱚᱞ ᱵᱤᱸᱰᱟᱹ᱾ 1 ᱱᱚᱢᱵᱚᱨ ᱚᱯᱥᱮᱱ ᱫᱚ ᱥᱩᱦᱤ ᱜᱮᱭᱟ᱾ ᱤᱱᱟᱹ ᱛᱟᱭᱱᱚᱢ ᱠᱩᱠᱞᱤ, 87 ᱱᱚᱢᱵᱚᱨ ᱠᱩᱠᱞᱤ, ᱥᱩᱪᱤ 1 ᱨᱮ ᱵᱮᱫ ᱨᱮᱭᱟᱜ ᱩᱯᱚᱱᱤᱥᱚᱫ ᱠᱚ ᱟᱨ ᱥᱩᱪᱤ 2 ᱨᱮ ᱵᱮᱫ ᱢᱮᱱᱟᱜᱼᱟ, ᱥᱩᱦᱤᱭᱟᱜ ᱢᱤᱞᱟᱹᱣ ᱢᱮ᱾ ᱱᱚᱰᱮ ᱥᱩᱦᱤᱭᱟᱜ ᱠᱚ ᱢᱮᱱᱟᱜᱼᱟ ᱠᱮᱱ, 1 ᱱᱚᱢᱵᱚᱨ ᱨᱮ ᱢᱮᱱᱟᱜᱼᱟ ᱠᱮᱱ, ᱤᱨᱥᱟ, ᱮᱛᱨᱮᱭᱚ, ᱢᱟᱱᱰᱩ ᱠᱚ᱾ ᱤᱱᱟᱹ ᱛᱟᱭᱚᱢ ᱚᱨᱛᱷᱚᱥᱟᱥᱛᱨᱚ, ᱨᱤᱜᱽᱵᱮᱫ, ᱡᱚᱡᱩᱵᱮᱫ ᱟᱨ ᱨᱟᱢᱵᱮᱫ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱠᱮᱱ, ᱱᱚᱣᱟ ᱫᱚ ᱦᱩᱭᱩᱜ ᱠᱟᱱᱟ ᱨᱟᱢᱵᱮᱫ ᱨᱮ ᱧᱮᱞᱚᱜᱼᱟ᱾ ᱤᱱᱟᱹ ᱛᱟᱭᱚᱢ ᱤᱨᱥᱟ, ᱤᱨᱥᱟ ᱫᱚ ᱡᱚᱡᱩᱵᱮᱫ ᱨᱮ ᱢᱮᱱᱟᱜᱼᱟ᱾ ᱮᱛᱨᱮᱭᱚ, ᱱᱚᱣᱟ ᱫᱚ ᱨᱤᱜᱽᱵᱮᱫ ᱨᱮ, ᱟᱨ ᱢᱟᱱᱰᱩ ᱠᱚ, ᱱᱚᱣᱟ ᱫᱚ ᱚᱨᱛᱷᱚᱵᱮᱫ ᱨᱮ᱾ ᱚᱱᱟ ᱞᱮᱠᱟᱛᱮ 4 ᱱᱚᱢᱵᱚᱨ ᱜᱮ ᱥᱩᱦᱤ ᱞᱟᱹᱱᱟᱹᱭ ᱫᱚ ᱦᱩᱭᱩᱜᱼᱟ᱾ ᱤᱱᱟᱹ ᱛᱟᱭᱱᱚᱢ ᱠᱩᱠᱞᱤ, 88 ᱱᱚᱢᱵᱚᱨ ᱠᱩᱠᱞᱤ, ᱴᱷᱟᱹᱠᱩᱨ ᱢᱚᱱᱤᱱᱫᱨᱚ ᱦᱟᱸᱥᱫᱟ ᱫᱚ ᱚᱠᱟ ᱜᱟᱭᱟᱱ ᱯᱩᱛᱷᱤ ᱚᱞ ᱟᱠᱟᱫᱟ? 1 ᱱᱚᱢᱵᱚᱨ ᱨᱮ ᱢᱮᱱᱟᱜᱼᱟ ᱦᱚᱲᱟᱜ ᱵᱟᱯᱞᱟ, 2 ᱱᱚᱢᱵᱚᱨ ᱨᱮ ᱢᱮᱱᱟᱜᱼᱟ ᱡᱩᱨᱤ ᱠᱷᱟᱹᱛᱤᱨ, 3 ᱱᱚᱢᱵᱚᱨ ᱨᱮ ᱢᱮᱱᱟᱜᱼᱟ ᱦᱟᱥᱟ ᱟᱨ ᱵᱷᱟᱥᱟ, 4 ᱱᱚᱢᱵᱚᱨ ᱨᱮ ᱢᱮᱱᱟᱜᱼᱟ ᱵᱟᱫᱚᱞᱤ ᱠᱚᱭᱰᱟ᱾ ᱱᱚᱣᱟ ᱨᱮᱱᱟᱜ ᱥᱩᱦᱤ ᱞᱟᱹᱱᱟᱹᱭ ᱫᱚ ᱦᱩᱭᱩᱜᱼᱟ 4 ᱱᱚᱢᱵᱚᱨ ᱚᱯᱥᱮᱱ, ᱵᱟᱫᱚᱞᱤ ᱠᱚᱭᱰᱟ᱾ ᱵᱟᱫᱚᱞᱤ ᱠᱚᱭᱰᱟ ᱫᱚ ᱢᱚᱱᱤᱱᱫᱨᱚ ᱦᱟᱸᱥᱫᱟᱭ ᱚᱞ ᱟᱠᱟᱫᱟ᱾ ᱤᱱᱟᱹ ᱛᱟᱭᱱᱚᱢ ᱠᱩᱠᱞᱤ, ᱠᱮᱛᱟ ᱥᱳᱭᱞᱤ ᱮᱥᱮᱨ ᱟᱱᱟᱜ ᱛᱮᱛᱮᱫ, ᱡᱟᱦᱟᱸ ᱫᱚ ᱵᱮᱫ ᱨᱮᱱᱟᱜ ᱩᱯᱚᱱᱤᱥᱚᱫ ᱨᱮ ᱢᱮᱱᱟᱜᱼᱟ, ᱛᱮᱛᱮᱫ ᱟᱥᱚᱞ ᱫᱚ ᱛᱤᱱᱟᱹᱜ ᱢᱮᱱᱟᱜᱼᱟ? 1 ᱨᱮ ᱢᱮᱱᱟᱜᱼᱟ ᱛᱩᱨᱩᱭ, 2 ᱨᱮ ᱢᱮᱱᱟᱜᱼᱟ ᱢᱚᱬᱮ, 3 ᱨᱮ ᱢᱮᱱᱟᱜᱼᱟ ᱯᱩᱱ ᱟᱨ 4 ᱨᱮ ᱢᱮᱱᱟᱜᱼᱟ ᱯᱮ᱾ ᱛᱤᱱᱟᱹᱜ ᱟᱥᱚᱞ ᱛᱮᱛᱮᱫ ᱛᱤᱱᱟᱹᱜ ᱢᱮᱱᱟᱜᱼᱟ? ᱱᱚᱣᱟ ᱫᱚ 4 ᱱᱚᱢᱵᱚᱨ ᱚᱯᱥᱮᱱ ᱦᱩᱭᱩᱜᱼᱟ, ᱯᱮ᱾ ᱯᱮ ᱜᱚᱴᱟᱝ ᱢᱮᱱᱟᱜᱼᱟ᱾ ᱱᱚᱣᱟ ᱵᱷᱤᱰᱤᱭᱳ ᱨᱮᱱᱟᱜ ᱢᱩᱪᱟᱹᱫ ᱠᱩᱠᱞᱤ, ᱥᱩᱪᱤ 1 ᱨᱮ ᱯᱩᱛᱷᱤ ᱧᱩᱛᱩᱢ ᱟᱨ ᱥᱩᱪᱤ 2 ᱨᱮ ᱛᱩᱢᱟᱹᱞᱤᱭᱟᱹ ᱠᱚᱣᱟᱜ ᱧᱩᱛᱩᱢ ᱢᱮᱱᱟᱜᱼᱟ, ᱱᱚᱣᱟ ᱥᱩᱦᱤ ᱵᱟᱪᱷᱟᱣ ᱢᱮ᱾ ᱡᱟᱦᱟᱸ ᱥᱩᱪᱤ 1 ᱨᱮ ᱡᱟᱦᱟᱸ ᱯᱩᱛᱷᱤ ᱧᱩᱛᱩᱢ ᱠᱚ ᱢᱮᱱᱟᱜᱼᱟ, ᱥᱮᱨᱮᱧ ᱯᱩᱛᱷᱤ ᱧᱩᱛᱩᱢ ᱠᱚ, ᱫᱚᱝ ᱥᱮᱨᱮᱧ, ᱨᱟᱦᱟ ᱨᱟᱣᱞᱤ ᱜᱤᱛ, ᱥᱚᱦᱨᱟᱭ ᱥᱮᱨᱮᱧ ᱟᱨ ᱥᱟᱱᱛᱟᱞᱤ ᱞᱳᱠᱚᱜᱤᱛ᱾ ᱥᱩᱪᱤ 2 ᱨᱮ ᱢᱮᱱᱟᱜᱼᱟ ᱡᱳᱛᱤᱞᱟᱞ ᱢᱟᱨᱰᱤ, ᱛᱩᱢᱟᱹᱞᱤᱭᱟᱹ ᱠᱚᱣᱟᱜ ᱧᱩᱛᱩᱢ, ᱞᱤᱛᱩ ᱦᱤᱠᱤᱢ ᱵᱟᱥᱠᱮ, ᱵᱷᱮᱣᱟ ᱦᱟᱸᱥᱫᱟ, ᱪᱩᱱᱟᱹᱨᱟᱢ ᱦᱟᱸᱥᱫᱟ᱾ ᱱᱚᱣᱟ ᱨᱮᱱᱟᱜ ᱞᱟᱹᱱᱟᱹᱭ ᱫᱚ ᱱᱚᱝᱠᱟ ᱦᱩᱭᱩᱜᱼᱟ, ᱫᱚᱝ ᱥᱮᱨᱮᱧ᱾ ᱱᱚᱣᱟ ᱫᱚᱝ ᱥᱮᱨᱮᱧ ᱫᱚ ᱚᱞ ᱟᱠᱟᱫᱼᱟᱭ ᱞᱤᱛᱩ ᱦᱤᱠᱤᱢ ᱵᱟᱥᱠᱮ᱾ ᱤᱱᱟᱹ ᱛᱟᱭᱚᱢ ᱨᱟᱦᱟ ᱨᱟᱹᱞᱤ ᱜᱤᱛ, ᱨᱟᱦᱟ ᱨᱟᱹᱞᱤ ᱜᱤᱛ, ᱨᱟᱦᱟ ᱨᱟᱹᱞᱤ ᱜᱤᱛ ᱫᱚ ᱚᱞ ᱟᱠᱟᱫᱟ ᱡᱳᱛᱤᱞᱟᱞ ᱢᱟᱨᱟᱱᱰᱤ᱾ ᱤᱱᱟᱹ ᱛᱟᱭᱚᱢ ᱥᱚᱦᱨᱟᱭ ᱥᱮᱨᱮᱧ, ᱥᱚᱦᱨᱟᱭ ᱥᱮᱨᱮᱧ ᱫᱚᱭ ᱚᱞ ᱟᱠᱟᱫᱼᱟ ᱪᱩᱱᱟᱹᱨᱟᱢ ᱦᱟᱸᱥᱫᱟ᱾ ᱟᱨ ᱥᱟᱱᱛᱟᱞᱤ ᱞᱳᱠᱚᱜᱤᱛ, ᱱᱚᱣᱟ ᱫᱚᱭ ᱚᱞ ᱟᱠᱟᱫᱼᱟ ᱵᱷᱮᱣᱟ ᱦᱟᱸᱥᱫᱟ᱾ ᱚᱱᱟ ᱞᱮᱠᱟᱛᱮ A ᱫᱚ ᱦᱩᱭᱩᱜᱼᱟ 2, ᱢᱟᱱᱮ ᱫᱚᱝ ᱥᱮᱨᱮᱧ ᱫᱚ ᱞᱤᱛᱩ ᱦᱤᱠᱤᱢ ᱵᱟᱥᱠᱮ, B ᱫᱚ ᱦᱩᱭᱩᱜᱼᱟ 1, ᱡᱟᱦᱟᱸ ᱫᱚ ᱨᱟᱦᱟ ᱨᱟᱹᱞᱤ ᱜᱤᱛ ᱡᱳᱛᱤᱞᱟᱞ ᱢᱟᱨᱰᱤ, ᱟᱨ C ᱫᱚ ᱦᱩᱭᱩᱜᱼᱟ ᱥᱚᱦᱨᱟᱭ ᱥᱮᱨᱮᱧ, ᱱᱚᱣᱟ ᱫᱚ ᱦᱩᱭᱩᱜᱼᱟ ᱪᱩᱱᱟᱹᱨᱟᱢ ᱦᱟᱸᱥᱫᱟ, ᱟᱨ ᱥᱟᱱᱛᱟᱲᱤ ᱞᱳᱠᱚᱜᱤᱛᱤ, ᱱᱚᱣᱟ ᱫᱚ ᱦᱩᱭᱩᱜᱼᱟ ᱵᱷᱮᱣᱟ ᱦᱟᱸᱥᱫᱟ᱾ 1 ᱱᱚᱢᱵᱚᱨ ᱚᱯᱥᱮᱱ ᱫᱚ ᱥᱩᱦᱤ ᱞᱟᱹᱱᱟᱹᱭ ᱠᱟᱱᱟ᱾